ᱨᱮ ᱠᱟᱹᱴᱤᱡ ᱪᱮᱫ ᱢᱟᱥᱮ, ᱢᱟᱨᱮ ᱱᱚᱝᱠᱟᱱᱟᱜ ᱯᱩᱸᱰ ᱞᱩᱜᱽᱲᱤ, ᱡᱟᱦᱟᱸ ᱥᱮᱫᱟᱭ ᱛᱟᱵᱚᱱ ᱞᱩᱜᱽᱲᱤ ᱛᱟᱦᱮᱱᱟ, ᱚᱱᱠᱟᱱᱟᱜ ᱞᱩᱜᱽᱲᱤᱧ ᱠᱩᱥᱤᱭᱟᱜᱼᱟ᱾ ᱛᱚ ᱱᱮᱛᱟᱨ ᱢᱟ ᱱᱚᱣᱟ ᱡᱟᱦᱟᱸ ᱚᱲᱟᱜ ᱯᱮ ᱧᱮᱞᱮᱫᱼᱟ, ᱵᱟᱨᱤᱯᱟᱫᱟ ᱥᱴᱟᱨᱴᱤᱝ ᱡᱚᱠᱷᱚᱱᱤᱧ ᱦᱮᱡ ᱞᱮᱱᱟ, ᱩᱱ ᱡᱚᱠᱷᱚᱱ ᱫᱚ ᱤᱧ ᱫᱚ ᱱᱚᱸᱰᱮ ᱜᱮ ᱮᱠᱪᱩᱭᱮᱞᱤ ᱦᱤᱡᱩᱜ ᱛᱟᱦᱮᱱᱤᱧ᱾ ᱱᱚᱣᱟ ᱫᱚ ᱥᱟᱹᱜᱩᱱ ᱥᱟᱠᱨᱟᱛ ᱥᱟᱱᱟᱢ ᱠᱚ, ᱟᱨ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱟᱹᱰᱤ ᱫᱤᱱ ᱯᱚᱨᱮᱧ ᱵᱞᱚᱜᱤᱝ ᱮᱜᱼᱟ, ᱢᱟᱱᱮ ᱠᱟᱹᱴᱤᱡ ᱱᱟᱨᱵᱷᱟᱥ ᱜᱤᱧ, ᱵᱟᱴ ᱤᱧ ᱱᱤᱛᱚᱜ ᱢᱤᱱᱟᱹᱧᱟ ᱵᱟᱨᱤᱯᱟᱫᱟ ᱨᱮᱭᱟᱜ ᱢᱩᱨᱜᱟᱵᱟᱲᱤ ᱳᱵᱷᱟᱨ ᱵᱨᱤᱡᱽ ᱪᱮᱛᱟᱱ ᱨᱮ᱾ ᱯᱩᱨᱟᱹ ᱵᱟᱨᱤᱯᱟᱫᱟᱧ ᱯᱟᱱᱛᱮ ᱠᱮᱜᱼᱟ, ᱵᱞᱚᱜᱤᱝ ᱚᱠᱟ ᱠᱷᱚᱱᱤᱧ ᱮᱦᱚᱵᱟ᱾ ᱛᱚ ᱴᱷᱤᱠ ᱜᱮ, ᱱᱚᱣᱟ ᱫᱚ one of the best place ᱡᱟᱦᱟᱸ ᱠᱷᱚᱱ ᱵᱞᱚᱜᱤᱝ ᱤᱧ ᱥᱴᱟᱨᱴᱟ᱾ ᱛᱚ ᱛᱮᱦᱮᱧᱟᱜ ᱵᱞᱚᱜ ᱵᱚᱱ ᱮᱦᱚᱵ ᱞᱮᱜᱮ᱾ ᱮᱠᱪᱩᱭᱮᱞᱤ ᱱᱚᱣᱟ ᱡᱟᱦᱟᱸ ᱳᱵᱷᱟᱨ ᱵᱨᱤᱡᱽ ᱢᱮᱱᱟᱜᱼᱟ, ᱱᱚᱣᱟ ᱫᱚ ᱱᱟᱣᱟ ᱜᱮ ᱵᱮᱱᱟᱣ ᱟᱠᱟᱱᱟ ᱵᱟᱨᱤᱯᱟᱫᱟ ᱨᱮ᱾ ᱛᱚ ᱱᱚᱣᱟ ᱪᱮᱛᱟᱱ ᱠᱷᱚᱱ ᱛᱤᱥ ᱦᱚᱸ ᱵᱞᱚᱜ ᱵᱟᱹᱧ ᱥᱴᱟᱨᱴ ᱞᱮᱜᱼᱟ, ᱚᱱᱟ ᱠᱷᱟᱹᱛᱤᱨ ᱛᱮᱦᱮᱧ ᱱᱚᱰᱮᱧ ᱰᱤᱥᱟᱭᱤᱰ ᱠᱮᱫᱟ ᱱᱚᱰᱮ ᱠᱷᱚᱱᱤᱧ ᱥᱴᱟᱨᱴᱟ᱾ ᱟᱨ ᱟᱹᱰᱤ ᱱᱟᱯᱟᱭ ᱧᱮᱞᱚᱜᱼᱟ ᱱᱚᱰᱮ ᱠᱷᱚᱱ ᱵᱷᱤᱭᱩ᱾ ᱮᱠᱪᱩᱭᱮᱞ ᱨᱮ ᱢᱟᱲᱟᱝ ᱤᱧ ᱦᱮᱡ ᱵᱟᱲᱟ ᱟᱠᱟᱱᱟ᱾ ᱟᱨ ᱪᱮᱫ ᱤᱧ ᱢᱮᱱᱟ, ᱛᱮᱦᱮᱧ ᱵᱟᱨᱤᱯᱟᱫᱟ ᱨᱮ ᱟᱨ ᱯᱮ ᱢᱮᱱᱟ ᱵᱟᱦᱨᱮ ᱛᱮ ᱟᱹᱣᱨᱤᱢ ᱥᱮᱱᱚᱜ ᱜᱮᱭᱟ, ᱵᱟᱨᱤᱯᱟᱫᱟ ᱠᱷᱚᱱᱮᱢ ᱵᱞᱚᱜᱤᱝ ᱮᱜᱼᱟ᱾ ᱭᱮᱥ, ᱪᱮᱫᱟᱜ ᱥᱮ ᱛᱮᱦᱮᱧ ᱫᱚ ᱵᱟᱨᱤᱯᱟᱫᱟ ᱨᱮ ᱤᱧᱟᱹᱜ ᱞᱟᱥᱴ ᱰᱮ ᱠᱟᱱᱟ, ᱚᱱᱟ ᱠᱷᱟᱹᱛᱤᱨ ᱞᱟᱥᱴ ᱵᱞᱚᱜ ᱤᱧ ᱵᱮᱱᱟᱣᱮᱜᱼᱟ᱾ ᱟᱨ ᱥᱚᱢ ᱥᱟᱞᱟᱜ ᱵᱟᱲᱟᱭ ᱜᱮᱭᱟ ᱯᱮ, 3.5 ᱢᱟᱹᱦᱱᱟᱹ ᱜᱟᱱ ᱦᱩᱭᱱᱟ ᱵᱟᱹᱧ ᱧᱟᱯᱟᱢ ᱟᱠᱟᱫ, ᱡᱟᱦᱟᱸᱭ ᱫᱚ ᱢᱟᱱᱮ ᱤᱧᱤᱡ ᱵᱮᱥᱴ ᱯᱷᱨᱮᱱᱰ ᱞᱮᱠᱟᱧ ᱢᱟᱱᱟᱣᱮᱭᱟ᱾ ᱟᱨ ᱩᱱᱤ ᱥᱟᱶ ᱜᱮ ᱡᱟᱹᱥᱛᱤ ᱯᱷᱳᱱ ᱛᱤᱧ ᱨᱚᱯᱚᱲᱟ, ᱚᱱᱟ ᱠᱷᱟᱹᱛᱤᱨ ᱯᱟᱞᱮ ᱵᱟᱹᱞᱤᱧ ᱧᱮᱯᱮᱞ ᱟᱠᱟᱱᱟ᱾ ᱛᱚ ᱩᱱᱤ ᱱᱟᱦᱟᱜ ᱦᱤᱡᱩᱜ ᱠᱟᱱᱟ ᱠᱤᱪᱷᱩ ᱜᱷᱟᱹᱲᱤᱡ ᱵᱟᱠᱷᱨᱟ, ᱩᱱᱤ ᱵᱟᱠᱷᱨᱟ ᱥᱟᱠᱨᱟᱛ ᱵᱟᱠᱷᱨᱟ ᱡᱟᱦᱟᱱᱟᱜ ᱜᱮ ᱜᱤᱯᱷᱴ ᱢᱤᱫᱴᱟᱝ ᱠᱤᱨᱤᱧᱟ ᱵᱤᱥᱟᱞ ᱠᱷᱚᱱ᱾ ᱛᱟᱯᱚᱨᱮ ᱱᱟᱦᱟᱜ ᱤᱧ ᱵᱟᱠᱷᱨᱟ, ᱤᱧ ᱛᱮᱦᱮᱧ ᱧᱤᱫᱟᱹ ᱱᱟᱦᱟᱜ ᱤᱧ ᱚᱰᱚᱠᱚᱜ ᱠᱟᱱᱟ ᱠᱳᱞᱠᱟᱛᱟ᱾ ᱠᱳᱞᱠᱟᱛᱟ ᱠᱷᱚᱱ ᱤᱧᱟᱹᱜ ᱯᱞᱟᱱ ᱪᱮᱧᱡᱽ ᱟᱠᱟᱱᱟ, ᱚᱨᱩᱱᱟᱪᱚᱞ ᱯᱨᱚᱫᱮᱥ ᱱᱟᱦᱟᱜ ᱤᱧ ᱥᱮᱱᱚᱜ ᱠᱟᱱᱟ, ᱯᱷᱞᱟᱭᱤᱴ ᱛᱤᱧ ᱜᱟᱯᱟ ᱢᱮᱱᱟᱜᱼᱟ᱾ ᱛᱚ ᱚᱱᱟ ᱠᱷᱟᱹᱛᱤᱨ ᱟᱨ ᱪᱮᱫ ᱤᱧ ᱢᱮᱱᱟ, ᱚᱱᱠᱟ ᱜᱮ ᱯᱞᱟᱱ ᱢᱮᱱᱟᱜᱼᱟ᱾ ᱟᱨ ᱢᱤᱫᱴᱟᱝ ᱠᱤᱪᱷᱩ ᱫᱤᱱ ᱠᱷᱚᱱ ᱦᱚᱲ ᱠᱚ ᱠᱚᱢᱮᱱᱴ ᱮᱫ ᱛᱟᱦᱮᱸᱫ, ᱤᱧᱟᱹᱜ ᱦᱚᱸ ᱨᱮᱥᱯᱚᱱᱥᱤᱵᱤᱞᱤᱴᱤ ᱛᱟᱦᱮᱸ ᱞᱮᱱᱟ, ᱵᱟᱴ ᱤᱠᱟᱹ ᱠᱟᱹᱧᱟ ᱯᱮ, ᱚᱱᱟ ᱪᱮᱛᱟᱱ ᱨᱮ ᱵᱷᱤᱰᱤᱭᱳ ᱟᱹᱣᱨᱤᱧ ᱵᱮᱱᱟᱣᱟ, ᱡᱟᱦᱟᱸ ᱫᱚ ᱦᱩᱭᱩᱜ ᱠᱟᱱᱟ ᱢᱟᱨᱟᱝ ᱵᱩᱨᱩ ᱪᱮᱛᱟᱱ ᱨᱮ᱾ ᱛᱚ ᱚᱱᱟ ᱨᱮᱭᱟᱜ ᱰᱤᱴᱮᱞ ᱵᱷᱤᱰᱤᱭᱳ ᱤᱧ ᱡᱚᱛᱚ ᱦᱚᱲᱤᱧ ᱨᱤᱠᱩᱭᱮᱥᱴ ᱠᱚᱣᱟ, ᱰᱤᱴᱮᱞ ᱵᱷᱤᱰᱤᱭᱳ ᱪᱟᱱᱫᱩ ᱵᱷᱟᱭ ᱮ ᱵᱮᱱᱟᱣ ᱟᱠᱟᱫᱼᱟ᱾ ᱪᱮᱫᱟᱜ ᱥᱮ ᱤᱧ ᱫᱚ ᱚᱱᱟ ᱪᱮᱛᱟᱱ ᱨᱮ ᱰᱤᱴᱮᱞ ᱵᱷᱤᱰᱤᱭᱳ ᱵᱟᱝ ᱨᱤᱥᱟᱨᱪ ᱠᱟᱛᱮᱧ ᱵᱮᱱᱟᱣᱟ, ᱤᱧᱟᱹᱜ ᱵᱷᱩᱞᱚᱜᱼᱟ᱾ ᱛᱚ ᱪᱟᱱᱫᱩ ᱵᱷᱟᱭ ᱟᱹᱰᱤ ᱜᱟᱱ ᱨᱤᱥᱟᱨᱪ ᱠᱟᱛᱮ ᱵᱟᱨᱭᱟ ᱯᱮᱭᱟ ᱵᱷᱤᱰᱤᱭᱳ ᱵᱮᱱᱟᱣ ᱟᱠᱟᱱᱟ, ᱞᱤᱝᱠ ᱱᱟᱦᱟᱜ ᱰᱤᱥᱠᱨᱤᱯᱥᱚᱱ ᱨᱤᱧ ᱫᱚᱦᱚ ᱠᱟᱜᱼᱟ, ᱥᱮᱱ ᱠᱟᱛᱮ ᱧᱮᱞ ᱯᱮ᱾ ᱰᱤᱴᱮᱞ ᱛᱮ ᱥᱚᱢᱡᱷᱟᱹᱣ ᱠᱟᱛᱮ ᱡᱚᱛᱚ ᱦᱚᱲ ᱪᱮᱫ ᱮᱠᱪᱩᱭᱮᱞᱤ ᱚᱸᱰᱮ ᱯᱨᱚᱵᱞᱮᱢ ᱥᱮᱱᱚᱜ ᱠᱟᱱᱟ᱾ ᱟᱨ ᱢᱟᱨᱟᱝ ᱵᱩᱨᱩ ᱡᱚᱛᱚ ᱦᱚᱲ ᱵᱚᱱ ᱥᱟᱯᱳᱨᱴ ᱢᱟ, ᱢᱟᱨᱟᱝ ᱵᱩᱨᱩ ᱟᱵᱚᱣᱟᱜ ᱠᱟᱱᱟ, ᱟᱵᱚ ᱵᱟᱧᱪᱟᱣ ᱵᱟᱠᱷᱨᱟ ᱵᱚᱱ ᱪᱮᱥᱴᱟ ᱢᱟ᱾ ᱟᱨ ᱡᱚᱛᱚ ᱦᱚᱲ ᱡᱟᱦᱟᱸ ᱨᱮᱜᱮ ᱟᱯᱮ ᱯᱮ ᱪᱟᱦᱟᱜᱼᱟ, ᱪᱮᱫᱟᱜ ᱥᱮ ᱯᱨᱟᱩᱰᱞᱤ ᱦᱚᱲ ᱱᱚᱝᱠᱟ ᱨᱚᱲ ᱠᱚ ᱤᱭᱟᱹᱭᱟ, ᱛᱚ ᱡᱚᱛᱚ ᱦᱚᱲ ᱟᱵᱚ ᱵᱚᱱ ᱢᱮᱱᱟ ᱦᱤᱨᱞᱟᱹ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ᱾ ᱟᱨ ᱢᱟᱨᱟᱝ ᱵᱩᱨᱩ ᱫᱚ ᱟᱵᱚᱣᱟᱜ ᱠᱟᱱᱟ, ᱟᱨ ᱟᱵᱚ ᱥᱟᱨᱱᱟ ᱫᱚ ᱟᱵᱚᱣᱟᱜ ᱫᱷᱚᱨᱚᱢ ᱠᱟᱱᱟ᱾ ᱛᱚ ᱱᱚᱣᱟ ᱠᱚ ᱡᱤᱱᱤᱥ ᱟᱵᱚᱣᱟᱜ ᱨᱮᱥᱯᱚᱱᱥᱤᱵᱤᱞᱤᱴᱤ ᱵᱟᱧᱪᱟᱣ ᱵᱟᱠᱷᱨᱟ᱾ ᱛᱚ ᱵᱷᱤᱰᱤᱭᱳ ᱞᱤᱝᱠ ᱱᱟᱦᱟᱜ ᱰᱤᱥᱠᱨᱤᱯᱥᱚᱱ ᱨᱮ ᱢᱮᱱᱟᱜᱼᱟ, ᱟᱨ ᱥᱚᱢᱡᱷᱟᱹᱜ ᱯᱮ, ᱟᱨ ᱡᱟᱦᱟᱸ ᱴᱷᱮᱱ ᱡᱟᱦᱟᱸ ᱛᱤᱱᱟᱹᱜ ᱦᱩᱭᱩᱜᱼᱟ ᱥᱟᱯᱳᱨᱴ ᱯᱮ ᱟᱨ ᱥᱮᱱᱚᱜ ᱯᱮ᱾ ᱟᱨ ᱤᱧ ᱦᱚᱸᱧ ᱴᱨᱟᱭᱮᱫᱼᱟ ᱱᱟᱦᱟᱜ, ᱵᱟᱴ ᱴᱨᱟᱭᱮᱫ ᱛᱟᱦᱮᱱᱤᱧ, ᱵᱟᱴ ᱵᱟᱰᱟᱭ ᱜᱮᱭᱟ ᱯᱮ ᱢᱤᱫ ᱪᱟᱸᱫᱚ ᱠᱷᱚᱱ ᱤᱧ ᱯᱨᱚᱯᱟᱨᱞᱤ ᱵᱷᱤᱰᱤᱭᱳ ᱵᱟᱹᱧ ᱟᱯᱞᱳᱰ ᱟᱠᱟᱫᱼᱟ, ᱚᱱᱟ ᱠᱷᱟᱹᱛᱤᱨ ᱵᱟᱦᱨᱮ ᱛᱮ ᱯᱷᱞᱟᱭᱤᱴ ᱴᱤᱠᱤᱴ ᱦᱩᱭ ᱟᱠᱟᱱ ᱛᱚ ᱥᱮᱱᱚᱜ ᱠᱟᱹᱱᱟᱹᱧ᱾ ᱟᱨ ᱤᱠᱟᱹ ᱠᱟᱹᱧᱟ ᱯᱮ, ᱚᱱᱟ ᱪᱮᱛᱟᱱ ᱨᱮ ᱟᱹᱰᱤ ᱞᱮᱴ ᱨᱤᱧ ᱨᱚᱲᱮᱫᱼᱟ ᱢᱮᱱᱛᱮ᱾ ᱱᱤᱛᱚᱝ ᱫᱚ ᱥᱮᱱᱚᱜ ᱟᱵᱚᱱ ᱞᱟᱛᱟᱨ ᱛᱮ, ᱥᱚᱢᱮ ᱦᱤᱡᱩᱜ ᱠᱟᱱᱟ ᱪᱮ ᱵᱟᱝᱟ, ᱵᱟᱝᱠᱷᱟᱱ ᱤᱧᱟᱹᱜ ᱴᱨᱤᱯ ᱵᱟᱠᱷᱨᱟ ᱠᱤᱪᱷᱩ ᱜᱟᱱ ᱥᱚᱯᱤᱝ ᱨᱮᱭᱟᱜ ᱦᱚᱸ ᱱᱟᱜ ᱢᱮᱱᱟᱜᱼᱟ ᱱᱟᱜ᱾ ᱛᱚ ᱥᱚᱯᱤᱝ ᱢᱟᱱᱮ ᱚᱱᱟ ᱜᱮᱥ ᱠᱚ ᱠᱟᱹᱴᱤᱡ ᱠᱟᱹᱴᱤᱡ ᱵᱚᱴᱚᱞ ᱜᱮᱥ ᱠᱚ, ᱚᱨᱩᱬᱟᱪᱚᱞ ᱯᱨᱚᱫᱮᱥ ᱤᱧ ᱥᱮᱱᱚᱜ ᱠᱟᱱᱟ, ᱛᱚ ᱪᱚᱸᱫᱟ ᱵᱟᱲᱟ ᱵᱟᱠᱷᱨᱟ᱾ ᱛᱚ ᱱᱤᱱᱟᱹᱜ ᱛᱟᱦᱮᱸ ᱞᱮᱱᱟ, ᱟᱹᱰᱤ ᱞᱚᱜᱚᱱ ᱞᱚᱜᱚᱱ ᱤᱧ ᱨᱚᱲ ᱠᱮᱜᱼᱟ, ᱞᱟᱛᱟᱨ ᱵᱚᱱ ᱥᱮᱱ ᱞᱮᱱ ᱜᱮ᱾ हाय। चलो। हाय सर। ᱵᱷᱟᱭ, ᱱᱩᱭ ᱦᱚᱲ ᱥᱟᱞᱟᱜ ᱧᱟᱯᱟᱢ ᱠᱟᱱᱟ 3 ᱢᱟᱱᱛᱷ, 4 ᱢᱟᱱᱛᱷ᱾ 4 ᱢᱟᱱᱛᱷ ᱦᱩᱭᱮᱱᱟ᱾ ᱢᱟᱱᱮ, ᱤᱧ ᱫᱚ ᱵᱟᱹᱧ ᱵᱮᱥᱛᱚ, ᱱᱩᱭ ᱵᱮᱥᱛᱚ᱾ ᱵᱟᱴ ᱱᱚᱰᱮ ᱫᱟᱫᱟ ᱛᱟᱹᱠᱤᱱ ᱥᱟᱞᱟᱜ ᱧᱟᱯᱟᱢ ᱦᱩᱭᱮᱱᱟ, ᱟᱞᱮ ᱤᱧ ᱨᱮᱱ ᱡᱟᱦᱟᱸ ᱯᱷᱮᱢᱤᱞᱤ ᱠᱟᱱᱟ ᱠᱚ, ᱢᱮᱢᱵᱟᱨ, ᱥᱟᱵᱥᱠᱨᱟᱭᱵᱟᱨ᱾ ᱛᱚ ᱱᱚᱰᱮ ᱜᱮᱠᱚ ᱛᱟᱦᱮᱱᱟ ᱮᱠᱪᱩᱭᱮᱞ ᱨᱮ᱾ ᱳᱠᱮ, thank U. ᱦᱮᱸ, ᱦᱮᱸ᱾ ᱪᱚᱞᱚ, ᱴᱷᱤᱠ ᱜᱮᱭᱟ, ᱦᱮᱸ᱾ So, Som, how are you? I'm fine, bro. ᱛᱚ ᱟᱢ ᱴᱷᱮᱱ ᱵᱟᱨᱭᱟ ᱚᱯᱥᱚᱱ ᱤᱧ ᱫᱚᱦᱚᱭᱮᱫᱼᱟ᱾ ᱢᱤᱫ ᱱᱚᱰᱮ ᱠᱮᱢᱮᱨᱟᱧ ᱡᱚᱫ ᱞᱮᱜᱮ, ᱛᱟᱨᱯᱚᱨᱮ ᱵᱟᱨᱭᱟ ᱚᱯᱥᱚᱱ ᱟᱢ ᱴᱷᱮᱱᱤᱧ ᱫᱚᱦᱚᱭᱮᱫᱼᱟ᱾ ᱚᱯᱥᱚᱱ ᱱᱟᱢᱵᱟᱨ 1, ᱤᱧ ᱟᱢ ᱡᱟᱦᱟᱱᱟᱜ ᱤᱧ ᱴᱤ ᱥᱟᱨᱴ ᱵᱟᱝᱠᱷᱟᱱ ᱥᱟᱨᱴ ᱤᱧ ᱠᱤᱨᱤᱧ ᱟᱢᱟ, ᱵᱟᱝᱠᱷᱟᱱ ᱟᱢ ᱤᱧ ᱠᱤᱨᱤᱧ ᱟᱹᱧ ᱢᱮ᱾ ᱵᱟᱨᱭᱟ ᱵᱷᱤᱛᱟᱹᱨ ᱚᱠᱟᱢ ᱮᱠᱥᱮᱯᱴᱟ? ᱟᱢ ᱤᱧ ᱠᱤᱨᱤᱧ ᱟᱹᱧ ᱢᱮ᱾ Best option. ᱳᱠᱮ, ᱛᱚ ᱴᱟᱭᱤᱢ ᱢᱮᱱᱟᱜᱼᱟ ᱥᱮ ᱵᱟᱝ? ᱵᱤᱥᱟᱞ ᱞᱟᱝ ᱥᱮᱱ ᱧᱚᱜᱚᱜᱼᱟ, ᱫᱮᱱ᱾ ᱪᱚᱞᱚ, ᱪᱚᱞᱚ, 15 ᱢᱤᱱᱤᱴ᱾ ᱛᱚ ᱱᱤᱛᱚᱜ ᱵᱤᱥᱟᱞ ᱞᱤᱧ ᱥᱮᱱᱚᱜ ᱞᱟᱹᱜᱤᱫ ᱟᱨ ᱱᱚᱣᱟ ᱜᱟᱹᱰᱤ ᱨᱮ ᱥᱩᱱᱩᱢᱤᱧ ᱫᱩᱞ ᱧᱚᱜᱟ᱾ ᱮᱠᱪᱩᱭᱮᱞ ᱨᱮ ᱱᱚᱣᱟ ᱜᱟᱹᱰᱤ, ᱮᱠᱪᱩᱭᱮᱞ ᱨᱮ ᱢᱟᱲᱟᱝ ᱢᱟ ᱵᱟᱨᱤᱯᱟᱫᱟ ᱨᱮ ᱱᱚᱣᱟ ᱜᱟᱹᱰᱤᱧ ᱞᱟᱜᱟᱭ ᱛᱟᱦᱮᱸᱫ, ᱱᱤᱛᱚᱝ ᱫᱚ ᱱᱚᱣᱟ ᱫᱚ ᱩᱨᱢᱤᱞᱟᱣᱟᱜ ᱜᱟᱹᱰᱤ ᱠᱟᱱᱟ᱾ ᱟᱨ ᱩᱱᱤ ᱡᱚᱠᱷᱚᱱ ᱜᱮ ᱜᱟᱹᱰᱤ ᱧᱮᱞᱟᱭ, ᱥᱩᱱᱩᱢ ᱫᱚ ᱛᱟᱨᱟ ᱠᱷᱩᱱᱴᱤ ᱛᱮ ᱢᱟᱯᱟᱭ᱾ ᱱᱚᱰᱮ ᱢᱤᱫᱴᱟᱝ ᱠᱷᱩᱱᱴᱤ ᱛᱟᱦᱮᱸ ᱠᱚᱜᱼᱟ, ᱧᱮᱞ ᱟᱯᱮ ᱱᱚᱰᱮ ᱫᱷᱚᱯ ᱫᱷᱚᱯᱚᱜ ᱠᱟᱱᱟ᱾ ᱱᱚᱣᱟ ᱫᱚ ᱞᱮᱛᱟᱲ ᱜᱮ ᱤᱧ ᱜᱟᱹᱰᱤᱧ ᱞᱟᱜᱟᱭ ᱠᱷᱟᱱ ᱫᱷᱚᱯ ᱫᱷᱚᱯᱚᱜ ᱜᱮᱭᱟ᱾ ᱥᱩᱱᱩᱢᱤᱧ ᱫᱩᱞ ᱠᱟᱜ ᱨᱮᱦᱚᱸ ᱫᱷᱚᱯ ᱫᱷᱚᱯᱚᱜ, ᱤᱧᱟᱹᱜ ᱠᱤᱥᱢᱚᱛ ᱠᱷᱟᱨᱟᱯ᱾ ᱟᱨ ᱮᱜᱮᱨᱤᱧᱟ ᱫᱤᱱ ᱜᱮ, ᱫᱷᱚᱯ ᱫᱷᱚᱯ ᱪᱮᱫᱟᱜ ᱫᱷᱚᱯ ᱫᱷᱚᱯ ᱮᱱᱟ? ᱤᱧᱟᱹᱜ ᱠᱷᱩᱱᱴᱤ ᱛᱟᱦᱮᱸ ᱠᱚᱜ ᱢᱟ ᱯᱮᱭᱟ ᱯᱩᱱᱭᱟᱹ᱾ ᱱᱤᱛᱚᱜ ᱱᱟᱦᱟᱜ ᱥᱮᱱ ᱠᱟᱛᱮ ᱥᱚᱯᱤᱝ ᱠᱟᱛᱮ ᱥᱩᱱᱩᱢ ᱫᱩᱞᱤᱧ ᱥᱮᱱᱚᱜᱼᱟ᱾ ᱟᱨ ᱱᱚᱰᱮ ᱢᱤᱫᱴᱟᱝ ᱯᱷᱮᱢᱤᱞᱤ ᱢᱮᱱᱟᱜᱼᱟ, ᱤᱧ ᱫᱟᱫᱟ ᱦᱤᱞᱤ ᱛᱟᱠᱚ ᱠᱚ ᱛᱟᱦᱮᱱᱟ, ᱡᱚᱠᱷᱚᱱ ᱵᱟᱨᱤᱯᱟᱫᱟ ᱯᱷᱟᱥᱴ ᱤᱧ ᱦᱮᱡ ᱞᱮᱱᱟ ᱩᱱ ᱡᱚᱠᱷᱚᱱ ᱟᱠᱚ ᱚᱲᱟᱜ ᱨᱮ ᱛᱟᱦᱮᱱ ᱛᱟᱦᱮᱱᱤᱧ᱾ ᱛᱚ ᱚᱸᱰᱮ ᱦᱚᱸ ᱱᱟᱦᱟᱜ ᱵᱚᱱ ᱥᱮᱱᱚᱜᱼᱟ᱾ ᱫᱮᱱ ᱪᱮᱫᱟᱜ ᱥᱮ ᱞᱟᱥᱴ ᱨᱮ ᱠᱟᱱᱟ, ᱧᱮᱯᱮᱞ ᱵᱟᱲᱟ ᱠᱟᱛᱮ ᱫᱮᱱ ᱛᱮᱦᱮᱧ ᱧᱤᱫᱟᱹ ᱱᱟᱦᱟᱜ ᱤᱧ ᱚᱰᱚᱠᱚᱜ ᱠᱟᱱᱟ ᱚᱨᱩᱱᱟᱪᱚᱞ ᱯᱨᱚᱫᱮᱥ᱾ ᱚᱨᱩᱱᱟᱪᱚᱞ, ᱟᱪᱪᱷᱟ᱾ ᱦᱮᱸ᱾ ᱥᱤᱠᱤᱢ ᱠᱮᱱᱥᱮᱞ? ᱥᱤᱠᱤᱢ ᱠᱮᱱᱥᱮᱞ᱾ ᱥᱤᱠᱤᱢ, ᱞᱟᱥᱴ ᱴᱟᱭᱤᱢ ᱥᱤᱠᱤᱢ ᱟᱞᱮ ᱜᱮᱞᱮ ᱥᱮᱱ ᱞᱮᱱᱟ᱾ ᱵᱟᱴ ᱚᱱᱟ ᱠᱷᱟᱹᱛᱤᱨ ᱤᱧ ᱩᱭᱦᱟᱹᱨ ᱠᱮᱜᱼᱟ ᱚᱨᱩᱱᱟᱪᱚᱞ ᱯᱨᱚᱫᱮᱥ ᱠᱟᱹᱴᱤᱡ, ᱪᱮᱫ ᱢᱟᱥᱮ ᱠᱟᱹᱴᱤᱡ ᱪᱮᱞᱮᱧᱡᱽ ᱤᱫᱤ ᱥᱟᱱᱟᱧᱟ, ᱤᱧ ᱱᱤᱡᱮᱨ ᱥᱟᱞᱟᱜ ᱠᱟᱹᱴᱤᱡ ᱪᱮᱞᱮᱧᱡᱤᱝ ᱛᱟᱦᱮᱱ ᱢᱟ᱾ ᱛᱚ ᱚᱱᱟ ᱠᱷᱟᱹᱛᱤᱨ ᱠᱟᱹᱴᱤᱡ ᱚᱨᱩᱱᱟᱪᱚᱞ ᱯᱨᱚᱫᱮᱥ ᱨᱮ ᱱᱤᱛᱚᱝ ᱪᱮᱫ ᱠᱚ ᱚᱸᱰᱮ ᱯᱨᱚᱵᱞᱮᱢ ᱥᱮᱱᱚᱜ ᱠᱟᱱᱟ, ᱞᱟᱹᱭ ᱟᱯᱮ ᱱᱟᱦᱟᱜ ᱵᱷᱤᱰᱤᱭᱳ ᱨᱮ᱾ ᱟᱨ ᱥᱟᱠᱨᱟᱛ ᱦᱚᱸ ᱵᱟᱹᱧ ᱥᱮᱞᱤᱵᱨᱮᱴ ᱮᱜᱼᱟ, ᱪᱮᱫᱟᱜ ᱚᱱᱟ ᱫᱚ ᱱᱟᱦᱟᱜ ᱜᱟᱯᱟᱧ ᱞᱟᱹᱭ ᱟᱯᱮᱭᱟ᱾ ᱪᱟᱞᱟᱜ ᱢᱮ ᱟᱨ ᱵᱮᱥᱛᱮ ᱦᱤᱡᱩᱜ ᱢᱮ᱾ ᱟᱨ ᱢᱚᱡᱟ ᱚᱨᱩᱱᱟᱪᱚᱞ ᱯᱨᱚᱫᱮᱥ᱾ ᱮᱠᱪᱩᱭᱮᱞᱤ ᱱᱚᱣᱟ ᱡᱟᱦᱟᱸ ᱚᱲᱟᱜ ᱯᱮ ᱧᱮᱞᱮᱫᱼᱟ, ᱵᱟᱨᱤᱯᱟᱫᱟ ᱥᱴᱟᱨᱴᱤᱝ ᱡᱚᱠᱷᱚᱱᱤᱧ ᱦᱮᱡ ᱞᱮᱱᱟ, ᱩᱱ ᱡᱚᱠᱷᱚᱱ ᱫᱚ ᱤᱧ ᱫᱚ ᱱᱚᱸᱰᱮ ᱜᱮ ᱮᱠᱪᱩᱭᱮᱞᱤ ᱦᱤᱡᱩᱜ ᱛᱟᱦᱮᱱᱤᱧ᱾ ᱱᱚᱣᱟ ᱫᱚ ᱤᱧ ᱫᱟᱫᱟ ᱦᱤᱞᱤ ᱢᱮᱱᱟᱜ ᱠᱤᱱᱟ, ᱩᱱᱠᱤᱱᱟᱜ ᱧᱩᱛᱩᱢ ᱵᱟᱹᱧ ᱤᱫᱤ ᱫᱟ, ᱵᱟᱴ ᱩᱱᱠᱤᱱ ᱡᱚᱠᱷᱚᱱ ᱢᱟᱲᱟᱝ ᱫᱚ ᱦᱳᱴᱮᱞ ᱨᱤᱧ ᱛᱟᱦᱮᱱ ᱛᱟᱦᱮᱸᱫ, ᱵᱟᱴ ᱚᱱᱟ ᱯᱚᱨᱮ ᱤᱧ ᱠᱤᱱ ᱢᱮᱛᱟᱫ ᱫᱤᱧᱟ ᱡᱮ ᱦᱳᱴᱮᱞ ᱨᱮ ᱪᱮᱫ ᱮᱢ ᱛᱟᱦᱮᱱ ᱠᱟᱱᱟ, ᱢᱟᱱᱮ ᱩᱱᱠᱩ ᱨᱮᱱ ᱱᱤᱡᱮᱨ, ᱢᱟᱱᱮ ᱱᱤᱡᱮᱨ ᱨᱤᱞᱮᱴᱤᱵᱷ ᱫᱚ ᱢᱟᱲᱟᱝ ᱫᱚ ᱵᱟᱨᱤᱯᱟᱫᱟ ᱨᱮᱫᱚ ᱚᱠᱚᱭ ᱦᱚᱸ ᱵᱟᱠᱚ ᱛᱟᱦᱮᱱᱟ, ᱵᱟᱴ ᱱᱚᱸᱰᱮ ᱦᱮᱡ ᱠᱟᱛᱮ ᱨᱤᱞᱮᱴᱤᱵᱷ ᱤᱧ ᱵᱮᱱᱟᱣ ᱟᱠᱟᱫ ᱠᱚᱣᱟ᱾ ᱩᱱ ᱡᱚᱠᱷᱚᱱ ᱫᱚ ᱱᱚᱸᱰᱮ ᱜᱤᱧ ᱦᱤᱡᱩᱜ ᱛᱟᱦᱮᱸᱫ, ᱱᱚᱸᱰᱮ ᱜᱮ ᱡᱚᱢ ᱛᱟᱦᱮᱸᱫ ᱤᱧ᱾ ᱱᱤᱛᱚᱝ ᱦᱚᱸ ᱡᱟᱦᱟᱸ ᱛᱤᱱ ᱡᱚᱠᱷᱚᱱ ᱫᱚ ᱵᱟᱡᱟᱨᱤᱧ ᱫᱟᱬᱟᱱᱟ, ᱨᱮᱸᱜᱮᱡ ᱤᱧᱟ ᱥᱮ, ᱥᱤᱫᱷᱟᱹᱧ ᱦᱤᱡᱩᱜᱼᱟ, ᱦᱤᱞᱤ ᱫᱟᱠᱟ ᱫᱮ᱾ ᱵᱟᱴ ᱱᱤᱭᱟᱹ ᱦᱟᱹᱞᱤ ᱠᱟᱹᱴᱤᱡ ᱠᱚᱢ ᱧᱚᱜ ᱠᱟᱹᱧ, ᱪᱮᱫᱟᱜ ᱥᱮ ᱵᱟᱦᱨᱮ ᱨᱮ ᱯᱩᱭᱥᱟᱹ ᱠᱚ ᱦᱩᱭᱮᱱᱟ, ᱱᱤᱛᱚᱝ ᱫᱚ ᱡᱚᱢᱮᱫ ᱟᱹᱧ᱾ ᱛᱚ ᱱᱤᱛᱚᱝ ᱮᱠᱪᱩᱭᱮᱞᱤ ᱧᱟᱯᱟᱢ ᱵᱟᱠᱷᱨᱟᱧ ᱦᱮᱡ ᱞᱮᱱᱟ, ᱧᱮᱯᱮᱞ ᱵᱟᱠᱷᱨᱟ, ᱵᱟᱹᱱᱩᱜ ᱮᱭᱟ ᱤᱧ ᱦᱤᱞᱤ, ᱟᱨ ᱜᱤᱫᱽᱨᱟᱹ ᱫᱚ ᱵᱟᱦᱨᱮ ᱨᱮ ᱢᱮᱱᱟᱜ ᱠᱚᱣᱟ᱾ ᱛᱚ ᱴᱷᱤᱠ ᱜᱮᱭᱟ, ᱵᱟᱡᱟᱨ ᱨᱮ ᱱᱟᱦᱟᱜ ᱢᱮᱱᱟᱭᱟ, ᱵᱟᱡᱟᱨ ᱨᱮ ᱱᱟᱦᱟᱜ ᱤᱧ ᱧᱮᱯᱮᱞᱟ᱾ ᱟᱨ ᱱᱤᱛᱚᱝ ᱠᱤᱪᱷᱩ ᱜᱟᱱ ᱴᱨᱟᱰᱤᱥᱚᱱᱟᱞ ᱠᱚᱥᱴᱤᱭᱩᱢ ᱠᱤᱨᱤᱧ ᱥᱟᱱᱟᱧ ᱠᱟᱱᱟ, ᱪᱮᱫᱟᱜ ᱥᱮ ᱚᱨᱩᱱᱟᱪᱚᱞ ᱯᱨᱚᱫᱮᱥ ᱤᱧ ᱥᱮᱱᱚᱜ ᱠᱟᱱᱟ, ᱛᱚ ᱚᱸᱰᱮ ᱜᱤᱯᱷᱴ ᱮᱢ ᱵᱟᱠᱷᱨᱟ ᱡᱟᱦᱟᱸ ᱛᱤᱱᱟᱹᱜ ᱦᱚᱲᱤᱧ ᱧᱟᱯᱟᱢᱟ ᱚᱸᱰᱮᱱ ᱠᱚ ᱴᱨᱟᱭᱵᱮᱞ ᱠᱚ ᱥᱟᱞᱟᱜ, ᱩᱱᱠᱩ ᱵᱟᱠᱷᱨᱟ᱾ ᱛᱚ ᱱᱤᱛᱚᱝ ᱢᱤᱫᱴᱟᱝ ᱴᱨᱟᱰᱤᱥᱚᱱᱟᱞ ᱠᱚᱥᱴᱤᱭᱩᱢ ᱫᱚᱠᱟᱱᱤᱧ ᱥᱮᱱᱚᱜᱼᱟ, ᱠᱤᱨᱤᱧᱟᱹᱧ ᱠᱟᱪᱟ ᱢᱤᱫᱴᱟᱝ ᱥᱟᱹᱲᱤ, ᱠᱟᱪᱟ ᱵᱟᱲᱟᱭ ᱥᱟᱹᱲᱤ ᱠᱚ ᱟᱨ ᱜᱟᱢᱪᱷᱟ ᱠᱚ, ᱛᱟᱨᱯᱚᱨᱮ ᱵᱚᱱ ᱚᱰᱚᱠᱚᱜᱼᱟ᱾ ᱮᱠᱪᱩᱭᱮᱞᱤ ᱱᱚᱣᱟ ᱫᱚ ᱫᱟᱹᱭᱟᱜ ᱫᱚᱠᱟᱱ ᱠᱟᱱᱟ᱾ ᱛᱚ ᱱᱚᱰᱮ ᱠᱷᱚᱱ ᱴᱨᱟᱰᱤᱥᱚᱱᱟᱞ ᱞᱩᱜᱽᱲᱤᱧ ᱤᱫᱤᱭᱟ, ᱪᱮᱫᱟᱜ ᱥᱮ ᱜᱟᱯᱟ ᱚᱨᱩᱱᱟᱪᱚᱞ ᱯᱨᱚᱫᱮᱥ ᱤᱧ ᱥᱮᱱᱚᱜ ᱠᱟᱱᱟ᱾ ᱟᱨ ᱤᱧ ᱫᱚ ᱮᱠᱪᱩᱭᱮᱞᱤ ᱨᱮ ᱠᱟᱹᱴᱤᱡ ᱪᱮᱫ ᱢᱟᱥᱮ, ᱢᱟᱨᱮ ᱱᱚᱝᱠᱟᱱᱟᱜ ᱯᱩᱸᱰ ᱞᱩᱜᱽᱲᱤ, ᱡᱟᱦᱟᱸ ᱥᱮᱫᱟᱭ ᱛᱟᱵᱚᱱ ᱞᱩᱜᱽᱲᱤ ᱛᱟᱦᱮᱱᱟ, ᱚᱱᱠᱟᱱᱟᱜ ᱞᱩᱜᱽᱲᱤᱧ ᱠᱩᱥᱤᱭᱟᱜᱼᱟ᱾ ᱛᱚ ᱱᱮᱛᱟᱨ ᱢᱟ ᱠᱟᱹᱴᱤᱡ ᱵᱚᱫᱚᱞ ᱤᱫᱤ ᱠᱮᱜᱼᱟ ᱠᱚ, ᱡᱟᱦᱟᱸ ᱴᱨᱟᱰᱤᱥᱚᱱ ᱢᱮᱱᱟᱜ ᱛᱟᱵᱚᱱᱟ, ᱢᱚᱰᱮᱞ ᱥᱮᱫ ᱠᱚ ᱤᱭᱟᱹ ᱤᱫᱤ ᱠᱮᱜᱼᱟ, ᱠᱟᱞᱟᱨ ᱨᱮᱱᱟᱜ ᱯᱟᱹᱧᱪᱤ ᱥᱟᱹᱲᱤ ᱠᱚ ᱡᱟᱹᱥᱛᱤ ᱜᱮᱠᱚ ᱵᱟᱸᱫᱮᱭᱮᱜᱼᱟ᱾ ᱵᱟᱴ ᱤᱧ ᱫᱚ ᱱᱚᱣᱟᱧ ᱠᱩᱥᱤᱭᱟᱜᱼᱟ, ᱚᱱᱟ ᱠᱷᱟᱹᱛᱤᱨ ᱱᱚᱣᱟᱧ ᱤᱫᱤ ᱛᱚᱨᱟᱭᱮᱜᱼᱟ᱾ ᱟᱨ ᱱᱚᱣᱟ ᱜᱮ ᱱᱟᱦᱟᱜ ᱤᱧ ᱜᱤᱯᱷᱴ ᱟᱠᱚᱣᱟ ᱱᱟᱦᱟᱜ᱾ ᱟᱨ ᱚᱠᱚᱭ ᱠᱚ ᱫᱷᱚᱨᱚ ᱱᱩᱠᱤᱱᱟᱜ ᱫᱚᱠᱟᱱ ᱴᱨᱟᱰᱤᱥᱚᱱᱟᱞ ᱞᱩᱜᱽᱲᱤ ᱠᱤᱨᱤᱧ ᱥᱟᱱᱟᱭᱮᱫ ᱯᱮᱭᱟ, ᱤᱧ ᱫᱤᱫᱤᱭᱟᱜ ᱫᱚᱠᱟᱱ ᱠᱟᱱᱟ, ᱦᱮᱡ ᱠᱟᱛᱮ ᱯᱮ ᱠᱤᱨᱤᱧ ᱫᱟᱲᱮᱭᱟᱜᱼᱟ᱾ ᱯᱟᱞᱵᱚᱱᱤ ᱨᱮ ᱢᱮᱱᱟᱜᱼᱟ᱾ ᱢᱤᱱᱤ ᱯᱷᱮᱥᱚᱱ ᱢᱟᱨᱰᱤ᱾ ᱢᱤᱱᱤ ᱯᱷᱮᱥᱚᱱ ᱥᱮ? ᱢᱟᱨᱰᱤ ᱥᱮ᱾ ᱦᱳᱭ, ᱛᱚ ᱦᱮᱡ ᱠᱟᱛᱮ ᱯᱮ ᱤᱫᱤ ᱫᱟᱲᱮᱭᱟᱜᱼᱟ ᱞᱩᱜᱽᱲᱤ᱾ ᱥᱳ ᱱᱚᱰᱮ ᱠᱷᱚᱱ ᱞᱩᱜᱽᱲᱤ ᱢᱟ ᱠᱤᱨᱤᱧ ᱦᱩᱭᱮᱱᱟ, ᱱᱤᱛᱚᱜ ᱤᱧ ᱥᱮᱱᱚᱜᱼᱟ ᱱᱟᱦᱟᱜ, ᱯᱮᱠᱤᱝ ᱵᱟᱲᱟᱭᱟ ᱱᱟᱦᱟᱜ ᱟᱨ ᱧᱤᱫᱟᱹ ᱵᱟᱥ ᱛᱮᱧ ᱚᱰᱚᱠᱚᱜᱼᱟ ᱫᱮᱞᱟ ᱢᱚᱱ᱾ ᱥᱳ ᱮᱠᱪᱩᱭᱮᱞ ᱨᱮ ᱥᱚᱯᱤᱝ ᱠᱚᱢᱟ ᱪᱟᱵᱟ ᱟᱠᱟᱱᱟ, ᱵᱟᱴ ᱠᱳᱞᱠᱟᱛᱟ ᱠᱷᱚᱱ ᱱᱟᱦᱟᱜ ᱡᱟᱦᱟᱸ ᱥᱴᱚᱯ ᱢᱮᱱᱟᱜᱼᱟ ᱚᱱᱟ ᱱᱟᱦᱟᱜ ᱤᱧ ᱠᱤᱨᱤᱧᱟ, ᱩᱭᱦᱟᱹᱨᱮᱫ ᱟᱹᱧ, ᱵᱟᱴ ᱯᱨᱟᱭᱤᱥ ᱛᱤᱱᱟᱹᱜ ᱛᱟᱦᱮᱱᱟ ᱵᱟᱹᱧ ᱵᱟᱲᱟᱭᱟ ᱱᱟᱦᱟᱜ᱾ ᱟᱨ ᱜᱟᱯᱟ ᱯᱟᱞᱮᱫ ᱠᱳᱞᱠᱟᱛᱟ ᱨᱮ ᱥᱴᱮ ᱦᱩᱭᱟᱹᱧᱟ, ᱵᱤᱠᱚᱡᱽ ᱚᱱᱟ ᱡᱟᱦᱟᱸ ᱚᱨᱩᱱᱟᱪᱚᱞ ᱯᱨᱚᱫᱮᱥ ᱥᱮᱱᱚᱜ ᱵᱟᱠᱷᱨᱟ ᱯᱟᱨᱢᱤᱴ ᱵᱟᱹᱧ ᱚᱰᱚᱠ ᱟᱠᱟᱫᱼᱟ᱾ ᱧᱮᱞ ᱟᱹᱧ ᱱᱟᱦᱟᱜ ᱪᱮᱫ ᱪᱤᱠᱟᱹᱭᱟᱹᱧ, ᱵᱟᱴ ᱟᱨ ᱪᱮᱫ ᱞᱟᱹᱭ ᱨᱮᱭᱟᱜ ᱛᱟᱦᱮᱸ ᱞᱮᱱᱟ? ᱟᱨ ᱱᱤᱛᱚᱝ ᱦᱟᱸᱜ ᱱᱚᱣᱟ ᱠᱚ ᱡᱟᱦᱟᱸ ᱞᱟᱜᱮᱡᱽ ᱢᱮᱱᱟᱜᱼᱟ ᱡᱚᱛᱚ ᱯᱮᱠᱤᱝ ᱟᱹᱧ ᱱᱟᱦᱟᱜ, ᱯᱮᱠᱤᱝ ᱠᱟᱛᱮ ᱵᱟᱥ ᱥᱴᱮᱱᱰ ᱤᱧ ᱥᱮᱱᱚᱜᱼᱟ, 11 ᱵᱟᱡᱮ ᱵᱟᱥ ᱛᱤᱧ ᱢᱮᱱᱟᱜᱼᱟ ᱱᱟᱦᱟᱜ᱾ ᱟᱨ ᱛᱟᱨᱯᱚᱨᱮ ᱠᱳᱞᱠᱟᱛᱟ ᱥᱮᱴᱮᱨᱚᱜ ᱟᱹᱧ, ᱛᱟᱨᱯᱚᱨᱮ ᱱᱟᱦᱟᱜ ᱢᱟᱲᱟᱝ ᱥᱮᱫᱟᱜ ᱟᱯᱰᱮᱴ ᱱᱟᱦᱟᱜ ᱤᱧ ᱮᱢᱟ ᱯᱮᱭᱟ᱾ ᱟᱨ ᱡᱟᱦᱟᱸ ᱞᱮᱠᱟᱧ ᱞᱟᱹᱭᱮᱫ ᱛᱟᱦᱮᱸᱫ, ᱥᱟᱠᱨᱟᱛ ᱵᱟᱹᱧ ᱥᱮᱞᱤᱵᱨᱮᱴ ᱮᱜᱼᱟ, ᱟᱨ ᱜᱟᱯᱟ ᱵᱷᱤᱰᱤᱭᱳ ᱨᱮ ᱱᱟᱦᱟᱜ ᱵᱚᱱ ᱨᱚᱯᱚᱲᱟ ᱱᱟᱦᱟᱜ ᱥᱟᱠᱨᱟᱛ ᱪᱮᱫᱟᱜ ᱵᱟᱹᱧ ᱥᱮᱞᱤᱵᱨᱮᱴ ᱮᱜᱼᱟ ᱭᱟ ᱪᱮᱫ ᱠᱚ, ᱚᱱᱟ ᱠᱚᱫᱚ ᱪᱮᱫ ᱦᱚᱸ ᱵᱟᱝ᱾ ᱟᱨ ᱟᱹᱰᱤ ᱜᱟᱱ ᱦᱚᱲ ᱠᱚ ᱨᱤᱠᱩᱭᱮᱥᱴ ᱞᱤᱧᱟ ᱠᱤᱪᱷᱩ ᱫᱤᱱ ᱵᱟᱠᱷᱨᱟ ᱚᱲᱟᱜ ᱛᱮ ᱥᱮᱱᱚᱜ ᱢᱮ, ᱟᱨ ᱟᱭᱳ ᱵᱟᱠᱷᱨᱟ ᱢᱤᱫ ᱪᱟᱸᱫᱚ ᱵᱟᱠᱷᱨᱟ ᱨᱟᱱ ᱢᱤᱫ ᱴᱷᱮᱱ ᱠᱷᱚᱱ ᱛᱮᱦᱮᱧ ᱥᱮᱱ ᱞᱮᱱᱟ ᱠᱚ, ᱚᱸᱰᱮ ᱨᱚᱯᱚᱲ ᱠᱟᱛᱮᱧ ᱟᱨᱮᱧᱡᱽ ᱟᱠᱟᱫᱼᱟ᱾ ᱚᱱᱟ ᱨᱟᱱ ᱴᱨᱟᱭ ᱦᱩᱭᱩᱜᱼᱟ, ᱛᱟᱨᱯᱚᱨᱮ ᱱᱟᱦᱟᱜ ᱠᱟᱴᱟᱠ ᱱᱟᱦᱟᱜ ᱡᱩᱫᱤ ᱚᱱᱟ ᱵᱮᱥ ᱵᱟᱭ ᱵᱮᱥ ᱞᱮᱱᱟ, ᱮᱱᱠᱷᱟᱱ ᱱᱟᱦᱟᱜ ᱠᱟᱴᱟᱠ ᱥᱮᱱᱚᱜ ᱦᱩᱭᱩᱜᱼᱟ᱾ ᱛᱚ ᱡᱟᱦᱟᱸᱭ ᱡᱟᱦᱟᱸ ᱞᱮᱠᱟ ᱟᱯᱰᱮᱴ ᱠᱚ ᱤᱢᱟᱹᱧ ᱠᱟᱱᱟ, ᱤᱧ ᱨᱮᱱ ᱥᱟᱵᱥᱠᱨᱟᱭᱵᱟᱨ ᱠᱚ, ᱤᱭᱟᱹ ᱠᱚ, ᱱᱚᱰᱮ ᱵᱮᱥ ᱨᱟᱱ ᱧᱟᱢᱚᱜ ᱠᱟᱱᱟ ᱚᱸᱰᱮ, ᱛᱚ ᱡᱚᱛᱚ ᱨᱟᱱ ᱴᱨᱟᱭ ᱦᱩᱭᱩᱜ ᱠᱟᱱᱟ ᱚᱱᱠᱟ᱾ ᱟᱨ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱤᱱᱟᱹᱜ ᱫᱷᱟᱹᱵᱤᱡ ᱜᱮ ᱛᱟᱦᱮᱸ ᱞᱮᱱᱟ᱾ ᱟᱨ ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱟᱺᱜᱤ ᱯᱮ ᱚᱨᱩᱬᱟᱪᱚᱞ ᱯᱨᱚᱫᱮᱥ ᱴᱨᱤᱯ ᱨᱮᱭᱟᱜ ᱵᱷᱤᱰᱤᱭᱳ᱾ I hope ᱠᱤ ᱟᱯᱮ ᱢᱟᱲᱟᱝ ᱡᱟᱦᱟᱸ ᱞᱮᱠᱟ ᱟᱯᱷᱨᱤᱠᱟ ᱴᱨᱤᱯ ᱯᱮ ᱥᱟᱯᱳᱨᱴ ᱞᱤᱫᱤᱧᱟ, ᱚᱨᱩᱬᱟᱪᱚᱞ ᱯᱨᱚᱫᱮᱥ ᱴᱨᱤᱯ ᱚᱱᱠᱟ ᱯᱮ ᱥᱟᱯᱳᱨᱴ ᱤᱧᱟ᱾ ᱟᱨ ᱢᱟᱲᱟᱝ ᱥᱮᱫ ᱤᱱᱴᱟᱨᱱᱮᱥᱱᱟᱞ ᱴᱨᱤᱯ ᱢᱟ ᱱᱟᱦᱟᱜ ᱵᱚᱱ ᱮᱦᱚᱵ ᱜᱮᱭᱟ, ᱵᱟᱴ ᱚᱨᱩᱬᱟᱪᱚᱞ ᱯᱨᱚᱫᱮᱥ ᱦᱚᱸ ᱟᱹᱰᱤ ᱤᱱᱴᱟᱨᱮᱥᱴᱤᱝ ᱥᱴᱮᱴ ᱠᱟᱱᱟ, ᱵᱟᱴ ᱚᱸᱰᱮ ᱠᱟᱹᱴᱤᱡ ᱱᱮᱴᱣᱟᱨᱠ ᱨᱮᱭᱟᱜ ᱯᱨᱚᱵᱞᱮᱢᱚᱜᱼᱟ, ᱨᱟᱵᱟᱝ ᱨᱮᱭᱟᱜ, ᱚᱱᱟ ᱠᱷᱟᱹᱛᱤᱨ ᱨᱟᱵᱟᱝ ᱨᱮᱭᱟᱜ ᱠᱚᱥᱴᱤᱭᱩᱢ ᱡᱟᱹᱥᱛᱤᱧ ᱤᱫᱤᱭᱟ ᱱᱟᱦᱟᱜ᱾ ᱛᱚ ᱪᱚᱞᱚ, ᱵᱟᱭ ᱵᱟᱭ᱾